ᱤᱧ ᱫᱚ ᱫᱚᱠᱟᱱᱤᱧ ᱦᱮᱡ ᱟᱠᱟᱱᱟ᱾ ᱫᱚᱠᱟᱱ ᱦᱮᱡ ᱟᱠᱟᱱᱟ, ᱚᱸᱰᱮ ᱠᱤᱪᱨᱤᱡ ᱦᱟᱛᱟᱣ, ᱱᱚᱣᱟ ᱫᱚ ᱦᱚᱲᱟᱜ ᱠᱟᱱ ᱜᱮᱭᱟ᱾ ᱡᱚᱛᱚᱧ ᱦᱮᱡ ᱥᱮᱴᱮᱨᱮᱱᱟ, ᱱᱚᱜᱼᱚ ᱱᱚᱝᱠᱟ ᱯᱮ ᱧᱮᱞ ᱫᱟᱲᱮᱭᱟᱜᱼᱟ, ᱦᱩᱲᱩ ᱱᱚᱜᱼᱚ ᱱᱚᱝᱠᱟ ᱢᱮᱱᱟᱜᱼᱟ, ᱦᱩᱭ ᱫᱚ ᱦᱩᱭ ᱜᱮᱭᱟ ᱟᱹᱰᱤ ᱠᱟᱡᱟᱠ ᱜᱮ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚ ᱱᱚᱣᱟ ᱦᱩᱲᱩ ᱠᱟᱱ ᱛᱟᱞᱮᱭᱟ ᱟᱞᱮᱭᱟᱜ ᱫᱚ᱾ ᱟᱨ ᱦᱟᱱᱟ ᱦᱟᱱᱛᱮ ᱫᱚ ᱯᱩᱨᱟᱹ ᱮᱠᱫᱚᱢ ᱫᱟᱨᱮ ᱛᱮᱫ ᱯᱩᱨᱟᱹ ᱥᱟᱥᱟᱝ ᱪᱟᱵᱟᱣ ᱠᱟᱱᱟ᱾ ᱟᱫᱚ ᱦᱩᱭ ᱫᱟᱲᱮᱭᱟᱜᱼᱟ ᱯᱟᱥᱮᱡ ᱱᱤᱛᱚᱜ ᱫᱚ ᱵᱤᱞᱤ ᱠᱟᱱᱟ ᱥᱮ ᱪᱮᱫ, ᱛᱟᱞᱟ ᱧᱚᱜ ᱨᱮᱯᱮ ᱧᱮᱞ ᱫᱟᱲᱮᱭᱟᱜᱼᱟ, ᱦᱟᱱᱛᱮ ᱥᱟᱥᱟᱝ ᱜᱮ ᱧᱮᱞᱚᱜ ᱠᱟᱱᱟ᱾ ᱦᱟᱱᱛᱮ ᱨᱮᱯᱮ ᱧᱮᱞ ᱫᱟᱲᱮᱭᱟᱜᱼᱟ, ᱦᱟᱱᱛᱮ, ᱦᱟᱱᱛᱮ, ᱦᱟᱱᱛᱮ ᱥᱟᱥᱟᱝ ᱯᱮ ᱧᱮᱞ ᱫᱟᱲᱮᱭᱟᱜᱼᱟ᱾ ᱟᱨ ᱱᱚᱣᱟ ᱫᱚ, ᱱᱚᱣᱟ ᱦᱩᱲᱩ ᱫᱚ ᱱᱟᱦᱟᱜ ᱱᱤᱛ ᱫᱚ ᱱᱟᱦᱟᱜ ᱵᱤᱞᱤᱭᱮᱱᱟ ᱱᱟᱦᱟᱜ, ᱦᱟᱞᱠᱟ ᱯᱷᱩᱞᱠᱟ ᱵᱚᱞᱮ ᱵᱤᱞᱤ ᱠᱟᱱᱟ, ᱛᱟᱞᱟ ᱥᱮᱫ ᱚᱱᱛᱮ ᱧᱮᱞᱚᱜ ᱠᱟᱱᱟ, ᱥᱟᱠᱟᱢ ᱛᱮᱫ ᱯᱩᱨᱟᱹ ᱫᱚ ᱥᱟᱥᱟᱝ ᱜᱮ ᱧᱮᱞᱚᱜ ᱠᱟᱱᱟ᱾ ᱟᱫᱚ ᱫᱟᱜ ᱱᱟᱦᱟᱜ ᱤᱧ ᱧᱮᱞ ᱮᱫᱟ ᱛᱤᱱᱟᱹᱜ ᱜᱟᱱ ᱱᱟᱦᱟᱜ ᱢᱮᱱᱟᱜᱼᱟ᱾ ᱚᱱᱛᱮ ᱨᱮ ᱟᱫᱚ ᱫᱟᱜ ᱱᱟᱦᱟᱜ ᱤᱧ ᱯᱷᱩᱲ ᱠᱟᱜᱼᱟᱹᱧ, ᱪᱮᱫᱟᱜ ᱛᱮ ᱦᱩᱲᱩ ᱦᱚᱸ ᱮᱭᱥᱮ ᱫᱚ ᱵᱤᱞᱤ ᱴᱷᱤᱠ ᱠᱟᱱᱟ ᱵᱚᱞᱮ, ᱟᱨ ᱱᱤᱛ ᱨᱤᱧ ᱯᱷᱩᱲ ᱠᱟᱜ ᱠᱷᱟᱡ ᱫᱟᱜ ᱯᱩᱨᱟᱹ ᱟᱸᱡᱮᱫᱚᱜᱼᱟ ᱠᱷᱮᱛ ᱨᱮ, ᱟᱫᱚ ᱯᱩᱨᱟᱹ ᱨᱚᱦᱚᱲ ᱪᱟᱵᱟᱜᱼᱟ᱾ ᱟᱫᱚ ᱦᱩᱲᱩ ᱜᱮᱫ ᱡᱚᱠᱷᱚᱡ ᱤᱱᱟᱹᱜ ᱫᱤᱠᱠᱟᱛ ᱵᱚᱞᱮ ᱵᱟᱝ ᱟᱹᱭᱠᱟᱹᱜᱼᱟ᱾ ᱵᱟᱠᱷᱟᱡ ᱫᱟᱜ ᱛᱟᱦᱮᱱ ᱠᱷᱟᱡ ᱫᱚ ᱟᱹᱰᱤ ᱫᱤᱠᱠᱟᱛ ᱠᱚ ᱟᱹᱭᱠᱟᱹᱣᱟ ᱦᱩᱲᱩ ᱜᱮᱫ ᱦᱚᱲ ᱠᱚ᱾ ᱦᱩᱲᱩ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ᱾ ᱮᱭᱥᱮ ᱫᱚ ᱵᱚᱞᱮ ᱱᱚᱵᱷᱮᱢᱵᱚᱨ ᱛᱮ ᱵᱟᱝ ᱱᱚᱣᱟ ᱠᱚ ᱦᱩᱲᱩ ᱱᱟᱦᱟᱜ ᱜᱮᱫ ᱪᱟᱵᱟ᱾ ᱱᱚᱜᱼᱚᱭ ᱯᱩᱨᱟᱹ ᱦᱩᱲᱩ, ᱱᱚᱣᱟ ᱠᱚ ᱦᱩᱲᱩ ᱫᱚ ᱯᱩᱨᱟᱹ ᱥᱟᱥᱟᱝ ᱠᱟᱱᱟ, ᱧᱮᱞ ᱯᱮ, ᱱᱚᱜᱼᱚᱭ ᱵᱤᱞᱤᱜ ᱠᱟᱜᱟᱨ ᱨᱮ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜᱼᱟ, ᱠᱮᱴᱮᱡ ᱠᱟᱱᱟ ᱯᱩᱨᱟᱹ ᱱᱚᱜᱼᱚᱭ᱾ ᱟᱨ 10-15 ᱫᱤᱱ ᱛᱮᱜᱮ ᱱᱚᱣᱟ ᱦᱩᱲᱩ ᱫᱚ ᱵᱤᱞᱤᱜᱼᱟ᱾ ᱯᱩᱨᱟᱹ ᱛᱮ ᱵᱤᱞᱤ ᱴᱷᱤᱠ ᱠᱟᱱᱟ, ᱯᱩᱨᱟᱹ ᱥᱟᱥᱟᱝ ᱪᱟᱵᱟ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱯᱩᱨᱟᱹ ᱱᱚᱣᱟ ᱫᱚ ᱥᱟᱥᱟᱝ ᱠᱟᱱᱟ᱾ 10-15 ᱫᱤᱱ ᱠᱷᱟᱡ ᱜᱮ ᱱᱚᱣᱟ ᱵᱤᱞᱤᱜᱼᱟ᱾ ᱫᱟᱜ ᱱᱟᱦᱟᱜ ᱤᱧ ᱧᱮᱞ ᱮᱫᱟ, ᱫᱟᱜ ᱫᱚ ᱮᱭᱥᱮ ᱫᱚ ᱵᱟᱹᱱᱩᱜ ᱫᱚ ᱵᱟᱹᱱᱩᱜᱼᱟ, ᱟᱫᱚ ᱫᱟᱜ ᱦᱟᱱᱟ ᱢᱮᱱᱟᱜ ᱠᱷᱟᱱ ᱚᱸᱰᱮ ᱠᱷᱚᱱ ᱯᱷᱩᱲᱟᱜ ᱟᱹᱧ᱾ ᱚ, ᱫᱟᱜ ᱫᱚ ᱯᱩᱨᱟᱹ ᱱᱚᱜᱼᱚ ᱱᱚᱝᱠᱟ ᱛᱮ ᱦᱩᱲᱩ ᱯᱮ ᱧᱮᱞ ᱮᱫᱟ, ᱯᱩᱨᱟᱹ ᱥᱟᱥᱟᱝ ᱪᱟᱵᱟᱣ ᱠᱟᱱᱟ ᱱᱚᱜᱼᱚᱭ᱾ ᱚᱱᱠᱟ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱝᱠᱟ ᱢᱮᱱᱟᱜᱼᱟ᱾ ᱟᱨ ᱠᱩᱲᱤ ᱦᱳᱥᱴᱮᱞ ᱫᱚ ᱦᱟᱱᱟ ᱦᱟᱱᱛᱮ ᱨᱮ ᱢᱮᱱᱟᱜᱼᱟ, ᱦᱟᱱᱟ ᱱᱟᱠᱷᱟ ᱨᱮ ᱢᱮᱱᱟᱜᱼᱟ, ᱦᱟᱱᱟ ᱯᱮ ᱧᱮᱞ ᱫᱟᱲᱮᱭᱟᱜᱼᱟ, ᱚᱱᱛᱮ ᱨᱮ ᱢᱮᱱᱟᱜᱼᱟ᱾ ᱟᱨ ᱜᱤᱨᱡᱟᱹ ᱚᱲᱟᱜ ᱫᱚ ᱦᱟᱱᱟ ᱠᱟᱱᱟ᱾ ᱟᱫᱚ ᱚᱸᱰᱮ ᱪᱮᱫ ᱯᱨᱳᱜᱨᱟᱢ ᱪᱚ ᱱᱚᱸᱰᱮ ᱦᱩᱭᱩᱜ ᱞᱟᱹᱜᱤᱫ, ᱚᱸᱰᱮ ᱢᱟᱫ ᱠᱚᱠᱚ ᱧᱩᱨ ᱴᱷᱤᱠ ᱠᱟᱫᱟ, ᱯᱟᱱᱰᱟᱞ ᱠᱚ ᱯᱟᱥᱮᱡ ᱠᱚ ᱵᱮᱱᱟᱣ ᱞᱟᱹᱜᱤᱫ᱾ ᱟᱨ 29 ᱛᱟᱹᱨᱤᱠᱷ ᱱᱟᱦᱟᱜ ᱱᱚᱣᱟ ᱨᱮᱭᱟᱜ ᱯᱨᱳᱜᱨᱟᱢ ᱫᱚ ᱯᱟᱥᱮᱡ ᱦᱩᱭᱩᱜᱼᱟ, ᱱᱚᱸᱰᱮ ᱯᱮ ᱧᱮᱞ ᱫᱟᱲᱮᱭᱟᱜᱼᱟ ᱡᱩᱢ ᱠᱟᱛᱮ ᱱᱟᱦᱟᱜ᱾ ᱚᱸᱰᱮ ᱢᱟᱫ ᱠᱚ ᱫᱚᱦᱚ ᱠᱟᱫᱟ᱾ ᱟᱨ ᱜᱤᱨᱡᱟᱹ ᱚᱲᱟᱜ ᱫᱚ ᱚᱱᱛᱮ ᱢᱮᱱᱟᱜᱼᱟ, ᱦᱟᱸᱰᱮ ᱯᱩᱸᱰ ᱜᱮ ᱧᱮᱞᱚᱜ ᱠᱟᱱ᱾ ᱟᱨ ᱛᱚᱵᱮ ᱜᱟᱛᱮ ᱠᱚ, ᱟᱯᱮ ᱱᱚᱣᱟ ᱪᱮᱱᱮᱞ ᱱᱟᱦᱟᱜ ᱯᱮ ᱱᱟᱣᱟ ᱠᱷᱟᱡ, ᱱᱚᱣᱟ ᱪᱮᱱᱮᱞ ᱱᱟᱦᱟᱜ ᱯᱮ ᱥᱟᱵᱥᱠᱨᱟᱭᱤᱵᱟ, ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱱᱟᱦᱟᱜ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱱᱚᱣᱟ ᱫᱚ ᱯᱟᱹᱠᱩᱲ ᱡᱮᱞᱟ ᱨᱮ ᱯᱟᱲᱟᱜᱼᱟ᱾ ᱯᱟᱹᱠᱩᱲ ᱠᱷᱚᱱ ᱫᱚ ᱥᱩᱨ ᱜᱮᱭᱟ, 5-6 ᱠᱤᱞᱳᱢᱤᱴᱟᱨ ᱜᱟᱱ ᱦᱩᱭᱩᱜᱼᱟ, ᱱᱚᱜᱼᱚ ᱱᱚᱝᱠᱟ ᱢᱮᱱᱟᱜᱼᱟ᱾ ᱢᱤᱴᱷᱟᱭ ᱡᱚᱢ ᱤᱧ ᱦᱮᱡ ᱠᱟᱱᱟ, ᱢᱤᱴᱷᱟᱭ ᱤᱧ ᱡᱚᱢ ᱞᱟᱹᱜᱤᱫ᱾ ᱢᱤᱴᱷᱟᱭ ᱡᱚᱢ ᱦᱩᱭᱩᱜ ᱠᱟᱱᱟ ᱦᱟᱸᱜ, ᱪᱮᱫ ᱞᱮᱠᱟᱱᱟᱜ ᱢᱤᱴᱷᱟᱭ? ᱪᱚᱢᱪᱚᱢ ᱦᱚᱸ ᱵᱟᱹᱱᱩᱜᱼᱟ ᱦᱟᱸᱜ᱾ ᱪᱚᱢᱪᱚᱢ ᱦᱚᱸ ᱵᱟᱹᱱᱩᱜ ᱛᱟᱭᱟ, ᱪᱮᱫ ᱦᱚᱸ ᱵᱟᱹᱱᱩᱜᱼᱟ, ᱠᱷᱟᱹᱞᱤ ᱫᱩᱨᱜᱟ ᱯᱩᱡᱟ ᱤᱭᱟᱹᱛᱮ ᱵᱟᱹᱱᱩᱜᱼᱟ, ᱥᱟᱱᱟᱢ ᱠᱷᱟᱹᱞᱤ ᱪᱟᱵᱟᱣ ᱟᱠᱟᱱ ᱛᱟᱭᱟ᱾ ᱚᱱᱟ ᱪᱮᱫ ᱠᱟᱱᱟ ᱱᱚᱣᱟ ᱫᱚ? ᱢᱤᱴᱷᱟᱭ ᱡᱚᱢ ᱤᱧ ᱦᱮᱡ ᱠᱟᱱᱟ, ᱢᱤᱴᱷᱟᱭ ᱫᱚᱠᱟᱱ ᱨᱮ ᱢᱤᱱᱟᱹᱧᱟ, ᱢᱤᱴᱷᱟᱭ ᱡᱚᱢ ᱞᱟᱹᱜᱤᱫ ᱵᱚᱞᱮ᱾ ᱪᱚᱢᱪᱚᱢ ᱦᱚᱸ ᱵᱟᱹᱱᱩᱜᱼᱟ ᱦᱟᱸᱜ᱾ ᱪᱮᱫ ᱡᱚᱢ ᱦᱩᱭᱩᱜᱼᱟ? ᱪᱚᱢᱪᱚᱢ ᱦᱚᱸ ᱵᱟᱹᱱᱩᱜᱼᱟ᱾ ᱫᱩᱨᱜᱟ ᱯᱩᱡᱟ ᱤᱭᱟᱹᱛᱮ ᱯᱟᱥᱮᱡ ᱮᱠᱫᱚᱢ ᱥᱟᱱᱟᱢ ᱠᱷᱟᱹᱞᱤ ᱪᱟᱵᱟᱣ ᱟᱠᱟᱱ ᱛᱟᱭᱟ, ᱢᱤᱫᱴᱮᱡ ᱡᱚᱢᱟᱜ ᱦᱚᱸ ᱵᱟᱹᱱᱩᱜᱼᱟ᱾ ᱯᱮ ᱧᱮᱞ ᱫᱟᱲᱮᱭᱟᱜᱼᱟ᱾ ये कैसे दिए ये? ये? 400 रुपये किलो। हाँ? 400 रुपये किलो। पीस के हिसाब से नहीं? ये हमको दे दिए दो। हाँ, ये दीजिए, 200 दीजिए। ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱱᱚᱣᱟᱧ ᱦᱟᱛᱟᱣ ᱠᱟᱫᱟ᱾ ᱦᱮᱸᱫᱮ ᱜᱮ ᱧᱮᱞᱚᱜ ᱠᱟᱱ ᱛᱮ, ᱪᱮᱫ ᱠᱚ ᱢᱮᱛᱟᱜᱼᱟ ᱧᱩᱛᱩᱢ ᱫᱚ ᱵᱟᱹᱧ ᱵᱟᱲᱟᱭᱟ, ᱢᱮᱱᱠᱷᱟᱱ ᱡᱚᱢ ᱞᱮᱜᱟᱧ ᱪᱮᱫ ᱞᱮᱠᱟ ᱱᱟᱜ ᱟᱹᱭᱠᱟᱹᱜ ᱠᱟᱱᱟ᱾ ᱯᱮ ᱧᱮᱞ ᱫᱟᱲᱮᱭᱟᱜᱼᱟ᱾ ᱤᱧ ᱫᱚ ᱫᱚᱠᱟᱱᱤᱧ ᱦᱮᱡ ᱟᱠᱟᱱᱟ᱾ ᱫᱚᱠᱟᱱ ᱦᱮᱡ ᱠᱟᱱᱟ, ᱚᱸᱰᱮ ᱠᱤᱪᱨᱤᱡ ᱦᱟᱛᱟᱣ᱾ ᱱᱚᱣᱟ ᱫᱚ ᱦᱚᱲᱟᱜ ᱠᱟᱱ ᱜᱮᱭᱟ, ᱟᱵᱚ ᱥᱟᱱᱛᱟᱲ ᱵᱚᱭᱦᱟᱣᱟᱜ ᱫᱚᱠᱟᱱ ᱠᱟᱱ ᱜᱮᱭᱟ ᱱᱚᱣᱟ ᱫᱚ᱾ ᱱᱚᱣᱟᱴᱟᱜ? ᱢᱚᱡᱽ ᱜᱮᱭᱟ᱾ ᱚᱱᱟ ᱯᱮ ᱧᱮᱞ ᱫᱟᱲᱮᱭᱟᱜᱼᱟ, ᱱᱚᱜᱼᱚᱭ ᱟᱵᱚ ᱦᱚᱲᱟᱜ ᱠᱟᱱ ᱜᱮᱭᱟ ᱱᱚᱣᱟ ᱫᱚᱠᱟᱱ ᱫᱚ᱾